ᱟᱨ ᱱᱚᱣᱟ ᱠᱳᱰ ᱵᱟᱝᱠᱷᱟᱱ ᱫᱚ ᱟᱢᱟᱜ ᱫᱚ ᱠᱳᱱᱳ ᱞᱟᱝᱴᱟ ᱦᱚᱲ ᱞᱮᱠᱟ ᱢᱮᱱᱟᱢᱟ᱾ ᱥᱟᱱᱟᱢ ᱟᱹᱫᱤᱵᱟᱹᱥᱤ ᱞᱟᱝᱴᱟ ᱦᱚᱲ ᱞᱮᱠᱟ ᱢᱮᱱᱟᱜ ᱟᱠᱟᱫ ᱠᱚᱣᱟ᱾ ᱟᱨ ᱛᱤᱦᱤᱧ ᱟᱢ ᱦᱤᱱᱫᱩ ᱨᱮᱱ ᱮᱠ ᱱᱚᱢᱵᱚᱨ ᱫᱟᱞᱟᱞ ᱠᱟᱨᱚᱱ ᱛᱮ ᱛᱤᱦᱤᱧ ᱫᱷᱚᱨᱚᱢ ᱠᱳᱰ ᱵᱟᱢ ᱴᱷᱤᱠ ᱠᱟᱱᱟ᱾ ᱡᱚᱦᱟᱨ ᱥᱟᱱᱟᱢ ᱠᱚ᱾ ᱡᱟᱣ ᱫᱤᱱ ᱞᱮᱠᱟᱜᱮ ᱛᱮᱦᱮᱧ ᱟᱨ ᱢᱤᱫ ᱥᱟᱛᱟᱢ ᱤᱫᱤ ᱠᱟᱛᱮ ᱟᱯᱮ ᱠᱚ ᱥᱟᱢᱟᱝ ᱨᱮ ᱥᱮᱴᱮᱨ ᱮᱱᱟ᱾ ᱛᱚ ᱱᱚᱣᱟ ᱥᱟᱛᱟᱢ ᱫᱚ ᱦᱩᱭᱩᱜ ᱠᱟᱱᱟ ᱢᱤᱫ ᱵᱷᱤᱰᱤᱭᱳ᱾ ᱛᱚ ᱢᱤᱫ ᱵᱷᱤᱰᱤᱭᱳ ᱟᱯᱮ ᱠᱚ ᱥᱟᱢᱟᱝ ᱨᱮᱧ ᱥᱚᱫᱚᱨ ᱟᱵᱚᱱᱟ, ᱩᱫᱩᱜ ᱥᱚᱫᱚᱨ ᱟᱵᱚᱱᱟ᱾ ᱟᱨ ᱱᱚᱣᱟ ᱵᱷᱤᱰᱤᱭᱳ ᱟᱹᱰᱤ ᱜᱟᱹᱦᱤᱨ ᱥᱟᱞᱟᱜ, ᱟᱹᱰᱤ ᱫᱷᱮᱭᱟᱱ ᱠᱟᱛᱮ ᱵᱚᱱ ᱟᱸᱡᱚᱢ ᱢᱟ ᱡᱮ ᱱᱩᱭ ᱜᱚᱢᱠᱮ ᱥᱮ ᱱᱩᱭ ᱵᱮᱠᱛᱤ ᱚᱠᱟ ᱞᱮᱠᱟᱱ ᱠᱟᱛᱷᱟ, ᱪᱮᱫ ᱠᱟᱛᱷᱟᱭ ᱨᱚᱲ ᱦᱚᱪᱚᱭᱮᱫᱟ᱾ ᱤᱱᱟᱹ ᱛᱟᱭᱚᱢ ᱱᱚᱣᱟ ᱵᱷᱤᱰᱤᱭᱳ ᱪᱮᱛᱟᱱ ᱨᱮ ᱟᱵᱚ ᱵᱚᱱ ᱠᱚᱢᱮᱱᱴ ᱢᱟ ᱟᱨ ᱫᱤᱥ ᱦᱩᱫᱤᱥ ᱠᱟᱛᱷᱟ ᱦᱚᱸ ᱟᱵᱚ ᱵᱚᱱ ᱱᱚᱣᱟ ᱤᱫᱤ ᱠᱟᱛᱮ ᱵᱚᱱ ᱞᱟᱹᱭ ᱯᱟᱥᱱᱟᱣᱟ᱾ ᱛᱚ ᱪᱚᱞᱚ ᱵᱚᱱ ᱚᱱᱟ ᱵᱷᱤᱰᱤᱭᱳ ᱵᱚᱱ ᱧᱮᱞ ᱞᱟᱹᱜᱤᱫ ᱟᱨ ᱢᱟᱱᱮ ᱧᱮᱧᱮᱞᱤᱭᱟᱹ ᱠᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞ ᱢᱟ᱾ ᱟᱨ ᱡᱩᱫᱤ ᱵᱟᱵᱚᱱ ᱧᱮᱞᱟ, ᱡᱩᱫᱤ ᱵᱟᱵᱚᱱ ᱧᱮᱞ ᱠᱷᱟᱱ ᱱᱚᱣᱟ ᱨᱮᱭᱟᱜ ᱟᱥᱚᱞ ᱢᱩᱫᱽᱫᱟ ᱠᱟᱛᱷᱟ ᱪᱮᱫ ᱠᱟᱱᱟ, ᱢᱩᱫᱽᱫᱟ ᱠᱟᱛᱷᱟ ᱨᱮᱭᱟᱜ ᱟᱵᱚ ᱢᱟᱱᱮ ᱟᱥᱚᱞ ᱡᱤᱱᱤᱥᱴᱟ ᱵᱟᱵᱚᱱ ᱵᱩᱡᱷᱟᱹᱣ ᱫᱟᱲᱮᱭᱟᱜᱼᱟ᱾ ᱛᱚ ᱪᱚᱞᱚ ᱵᱚᱱ ᱧᱮᱞ ᱞᱟᱹᱜᱤᱫ ᱱᱚᱣᱟ ᱵᱷᱤᱰᱤᱭᱳ ᱨᱮᱭᱟᱜ ᱢᱮᱱ ᱵᱤᱥᱚᱭ ᱵᱚᱥᱛᱩ ᱪᱮᱫ ᱠᱟᱱᱟ, ᱢᱮᱱ ᱴᱚᱯᱤᱠ ᱪᱮᱫ ᱠᱟᱱᱟ᱾ ᱛᱚ ᱪᱚᱞᱚ ᱵᱚᱱ ᱮᱦᱚᱵ ᱞᱟᱹᱜᱤᱫ᱾ ᱥᱟᱨᱱᱟ ᱫᱷᱚᱨᱚᱢ ᱠᱚ ᱫᱚᱨᱠᱟᱨᱚᱜ ᱠᱟᱱᱟ ᱪᱮ ᱵᱟᱝ? ᱵᱮᱥ ᱚᱠᱚᱡ ᱩᱭᱦᱟᱹᱨ ᱴᱷᱤᱠ ᱠᱟᱛᱮ ᱢᱮᱱ ᱯᱮ᱾ ᱧᱮᱞ ᱜᱮᱭᱟ ᱛᱚ ᱪᱮᱫ ᱠᱟᱛᱷᱟᱭ ᱢᱮᱱᱫᱟ᱾ ᱚᱠᱚᱭ ᱠᱚ ᱵᱟᱯᱮ ᱫᱚᱨᱠᱟᱨᱚᱜ ᱠᱟᱱᱟ ᱩᱱᱠᱩ ᱢᱮᱱ ᱯᱮ᱾ ᱥᱟᱨᱱᱟ ᱫᱷᱚᱨᱚᱢ ᱨᱮᱱ ᱦᱚᱲ ᱠᱟᱱᱟ ᱵᱚᱱ᱾ ᱟᱪᱪᱷᱟ, ᱴᱷᱤᱠ ᱜᱮᱭᱟ᱾ ᱮᱱᱠᱷᱟᱱ ᱡᱚᱛᱚ ᱦᱚᱲ ᱜᱮ ᱥᱟᱨᱱᱟ ᱫᱷᱚᱨᱚᱢ ᱫᱚᱨᱠᱟᱨ᱾ ᱟᱪᱪᱷᱟ, ᱟᱨ ᱜᱚᱢᱠᱮ, ᱛᱮᱦᱮᱧ ᱟᱹᱵᱤᱱ ᱥᱟᱞᱟᱜ ᱞᱤᱧ ᱠᱟᱛᱷᱟ᱾ ᱟᱞᱮ ᱢᱟᱞᱮ ᱦᱮᱡ ᱟᱠᱟᱱᱟ, ᱡᱟᱦᱟᱸ ᱛᱤᱱᱟᱹᱜ ᱨᱮ ᱠᱚᱢᱮᱱ ᱞᱮ ᱰᱷᱮᱨ ᱮᱱ, ᱟᱹᱵᱤᱱ ᱚᱲᱟᱜ ᱨᱮᱞᱮ ᱵᱟᱥᱟᱜᱼᱟ᱾ ᱡᱩᱫᱤ ᱟᱹᱵᱤᱱ ᱚᱲᱟᱜ ᱨᱮ ᱛᱮᱦᱮᱧ ᱟᱞᱮ ᱞᱮ ᱵᱟᱥᱟᱜᱼᱟ, ᱮᱱᱠᱷᱟᱱ ᱡᱚᱢ ᱯᱮ ᱮᱢᱟ ᱞᱮᱭᱟ ᱪᱮ ᱵᱟᱝ? ᱛᱚᱵᱮ ᱧᱮᱞ ᱜᱮᱭᱟ ᱛᱚ ᱪᱮᱫ ᱠᱟᱛᱷᱟᱭ ᱢᱮᱱᱫᱟ ᱩᱱᱤ᱾ ᱟᱯᱮ ᱯᱮ ᱛᱤᱱᱟᱹᱜ ᱦᱚᱲᱟ? ᱯᱩᱱ ᱢᱚᱬᱮ ᱦᱚᱲ ᱟᱯᱮ᱾ ᱡᱮᱛᱮ ᱵᱮᱲᱮ ᱫᱷᱤᱱᱟᱹᱝ ᱵᱟᱹᱦᱩ ᱫᱟᱠᱟ ᱩᱛᱩᱭ ᱦᱟᱹᱴᱤᱧᱟ, ᱮᱱᱠᱷᱟᱱ ᱟᱯᱮ ᱡᱟᱦᱟᱸ ᱢᱮᱱᱟᱜ ᱯᱮ ᱛᱩᱞᱩᱡ ᱵᱟᱹᱲᱛᱤ ᱡᱟᱦᱟᱸ ᱯᱷᱩᱲᱩᱜ ᱮ ᱞᱩᱭᱟ, ᱞᱮᱠᱷᱟ ᱠᱚᱣᱟᱭ ᱪᱮ ᱵᱟᱝ? ᱮᱱᱠᱷᱟᱱ ᱞᱮᱠᱷᱟ ᱚᱠᱚᱭ ᱛᱚᱵᱮ ᱠᱚ ᱞᱮᱠᱷᱟ ᱠᱚᱣᱟ, ᱢᱟ ᱞᱟᱹᱭ ᱯᱮ᱾ ᱛᱚᱵᱮ ᱧᱮᱞ ᱜᱮᱭᱟ ᱛᱚ ᱪᱮᱫ ᱠᱟᱛᱷᱟᱭ ᱢᱮᱱᱫᱟ ᱩᱱᱤ᱾ ᱯᱮᱲᱟ ᱠᱚ ᱞᱮᱠᱷᱟ ᱠᱚᱣᱟ, ᱯᱮᱲᱟ ᱠᱚ ᱞᱮᱠᱷᱟ ᱠᱚᱣᱟ᱾ ᱠᱞᱤᱭᱟᱨ ᱮᱱᱟ ᱯᱮ? ᱱᱚᱣᱟ ᱫᱤᱥᱚᱢ ᱨᱤᱱ ᱯᱮᱲᱟ ᱚᱠᱚᱭ ᱠᱚ ᱢᱮᱱᱟᱜ ᱠᱚᱣᱟ, ᱢᱟ ᱞᱟᱹᱭ᱾ ᱚᱠᱚᱭ ᱠᱚᱠᱚ ᱯᱮᱲᱟ ᱠᱟᱱᱟ? ᱮᱱᱟᱨᱤ ᱞᱟᱹᱭ ᱟᱠᱟᱫ ᱯᱮ, ᱟᱨᱡᱚ, ᱫᱨᱟᱵᱤᱲ, ᱠᱷᱨᱤᱥᱴᱤᱭᱟᱱ, ᱢᱩᱥᱚᱞᱢᱟᱱ, ᱦᱮᱱᱚ ᱛᱮᱱᱚ ᱠᱚ, ᱱᱩᱠᱩ ᱠᱚ ᱯᱮᱲᱟ ᱠᱟᱱᱟ ᱪᱮ? ᱮ ᱵᱟᱦᱨᱮ ᱠᱷᱚᱱ ᱠᱚ ᱦᱮᱡ ᱟᱠᱟᱱ ᱫᱚ᱾ ᱛᱚᱵᱮ ᱧᱮᱞ ᱜᱮᱭᱟ ᱛᱚ ᱪᱮᱫ ᱠᱟᱛᱷᱟᱭ ᱢᱮᱱᱫᱟ ᱩᱱᱤ᱾ ᱯᱮᱲᱟ ᱠᱟᱱᱟ ᱪᱮ ᱠᱚ ᱵᱟᱝ ᱠᱟᱱᱟ? ᱮᱱᱠᱷᱟᱱ ᱟᱵᱚ ᱪᱮᱫ ᱵᱚ ᱢᱮᱱᱟ? ᱡᱚᱛᱚ ᱠᱷᱚᱱ ᱛᱟᱭᱚᱢ ᱞᱮ ᱦᱮᱡ ᱟᱠᱟᱱᱟ ᱢᱮᱱᱛᱮ ᱟᱞᱮ 7 ᱱᱚᱢᱵᱚᱨ ᱱᱚᱠᱷᱚᱨ᱾ ᱟᱞᱮᱭᱟᱜ ᱫᱷᱚᱨᱚᱢ ᱠᱳᱰ 7 ᱨᱮ ᱢᱟᱱᱮ᱾ ᱢᱮᱱᱟ ᱪᱮ ᱵᱟᱝ? ᱮᱱᱠᱷᱟᱱ ᱪᱮᱫ ᱯᱮ ᱧᱟᱢ ᱠᱟᱱᱟ? ᱯᱮᱲᱟ ᱪᱮ ᱚᱲᱟᱜ ᱦᱚᱲ? ᱟᱯᱮ ᱚᱲᱟᱜ ᱦᱚᱲ ᱪᱮ ᱯᱮᱲᱟ? ᱮᱱᱠᱷᱟᱱ ᱢᱟ ᱛᱚᱵᱮ ᱞᱟᱹᱭ ᱯᱮ, ᱡᱚᱱᱚᱜᱚᱬ ᱨᱮ ᱟᱯᱮ 7 ᱱᱚᱢᱵᱚᱨ ᱫᱚᱨᱠᱟᱨᱟ ᱪᱮ ᱵᱟᱝ? ᱦᱮᱸ? ᱯᱮᱲᱟ ᱠᱟᱱ ᱫᱚᱵᱤᱱ᱾ ᱚᱸᱰᱮ ᱢᱮᱱᱟᱭ, ᱯᱟᱹᱴᱷᱩᱣᱟᱹ ᱢᱮᱱᱟᱭ, ᱡᱩᱫᱤ ᱱᱩᱠᱩ ᱚᱲᱟᱜ ᱨᱮ ᱟᱞᱮ ᱞᱮ ᱵᱟᱥᱟᱜ ᱠᱟᱱᱟ, ᱮᱱᱠᱷᱟᱱ ᱚᱠᱚᱭ ᱠᱚ ᱞᱮᱠᱷᱟ ᱠᱚᱣᱟ? ᱟᱠᱚ ᱞᱮᱠᱷᱟᱜ ᱛᱮ? ᱮᱱᱠᱷᱟᱱ ᱚᱠᱚᱭ ᱠᱚ ᱞᱮᱠᱷᱟ ᱠᱚᱣᱟ? ᱯᱮᱲᱟ, ᱵᱟᱦᱨᱮ ᱦᱚᱲ, ᱵᱟᱦᱨᱮ ᱦᱚᱲ ᱫᱚᱠᱚ ᱞᱮᱠᱷᱟ ᱠᱚᱣᱟ᱾ ᱮᱱᱠᱷᱟᱱ ᱱᱚᱰᱮ ᱵᱷᱟᱨᱚᱛ ᱨᱮᱭᱟᱜ ᱵᱮᱵᱚᱥᱛᱷᱟ ᱨᱮ ᱡᱟᱦᱟᱸᱭ ᱦᱚᱲ ᱠᱚ ᱞᱮᱠᱷᱟ ᱠᱚᱣᱟ, ᱵᱟᱦᱨᱮ ᱦᱚᱲ ᱠᱚ ᱞᱮᱠᱷᱟ ᱠᱚᱣᱟ ᱪᱮ ᱵᱷᱤᱛᱨᱤ ᱦᱚᱲ ᱠᱚ ᱞᱮᱠᱷᱟ ᱠᱚᱣᱟ? ᱵᱟᱦᱨᱮ ᱦᱚᱲ᱾ ᱵᱟᱦᱨᱮ ᱠᱷᱚᱱ ᱪᱤᱞᱤ ᱠᱚ ᱦᱮᱡ ᱞᱮᱱᱟ? ᱦᱤᱱᱫᱩ ᱦᱚᱲ ᱠᱚ ᱦᱮᱡ ᱟᱠᱟᱱᱟ, ᱠᱷᱨᱤᱥᱴᱟᱱ ᱦᱚᱲ ᱠᱚ ᱦᱮᱡ ᱟᱠᱟᱱᱟ, ᱢᱩᱥᱚᱞᱢᱟᱱ ᱦᱚᱲ ᱠᱚ ᱦᱮᱡ ᱟᱠᱟᱱᱟ, ᱵᱩᱫᱷ, ᱡᱮᱱ, ᱡᱟᱦᱟᱸᱭ ᱜᱮᱠᱚ ᱦᱮᱡ ᱟᱠᱟᱱᱟ᱾ ᱮᱱᱠᱷᱟᱱ ᱟᱯᱮ ᱯᱮ ᱢᱮᱱᱮᱫᱼᱟ, ᱟᱞᱮ 7 ᱱᱚᱢᱵᱚᱨ ᱮᱢᱟᱞᱮ ᱢᱮ᱾ ᱦᱮᱢᱚᱱᱛ ᱥᱚᱨᱮᱱᱮ ᱢᱮᱱᱮᱫᱼᱟ, ᱤᱧ ᱫᱚ ᱱᱚᱰᱮ ᱠᱷᱚᱱ ᱫᱚ ᱵᱤᱞ ᱤᱧ ᱯᱟᱥ ᱴᱷᱤᱠ ᱠᱟᱫᱟ᱾ ᱟᱢ ᱫᱤᱞᱞᱤ ᱨᱮᱢ ᱫᱩᱲᱩᱵ ᱟᱠᱟᱱᱟ, ᱤᱧ 7 ᱱᱚᱢᱵᱚᱨ ᱟᱜ ᱥᱤᱨᱤᱭᱟᱞ ᱨᱮ ᱤᱢᱟᱹᱧ ᱢᱮ᱾ ᱚᱱᱟ ᱪᱮᱵᱚᱱ ᱢᱮᱱᱮᱫ ᱪᱮ ᱵᱟᱝ? ᱟᱵᱚ ᱠᱚ ᱡᱚᱛᱚ ᱵᱚᱱ ᱢᱮᱱᱮᱫ ᱜᱮᱭᱟ ᱡᱮ ᱵᱟᱝᱟ, ᱟᱞᱮ ᱫᱚ 7 ᱱᱚᱢᱵᱚᱨ ᱥᱤᱨᱤᱭᱟᱞ ᱮᱢᱟᱞᱮ ᱢᱮ᱾ ᱪᱚᱞᱚ ᱥᱟᱞᱟ ᱥᱮᱸᱜᱮᱞ ᱮ ᱢᱮᱱᱮᱫᱼᱟ, ᱫᱮᱞᱟ ᱵᱚᱱ ᱥᱟᱨᱱᱟ ᱫᱷᱚᱨᱚᱢ ᱵᱚᱱ ᱡᱤᱛᱠᱟᱹᱨᱟ᱾ ᱜᱚᱴᱟᱭ ᱫᱟᱬᱟᱱ ᱠᱟᱱᱟ, ᱡᱚᱛᱚ ᱦᱚᱲᱮ ᱵᱩᱡᱷᱟᱹᱣ ᱟᱠᱚ ᱠᱟᱱᱟ ᱡᱮ ᱵᱚᱭᱦᱟ, ᱟᱵᱚ ᱫᱚᱵᱚᱱ ᱯᱮᱲᱟ ᱠᱟᱱᱟ, 7 ᱱᱚᱢᱵᱚᱨ ᱫᱚ ᱟᱵᱚᱣᱟᱜ ᱠᱟᱱᱟ᱾ ᱢᱟᱥᱮ ᱞᱟᱹᱭ ᱯᱮ, ᱟᱯᱮ ᱯᱮᱲᱟ ᱠᱟᱱᱟ ᱪᱮ ᱯᱮ ᱚᱲᱟᱜ ᱦᱚᱲ ᱠᱟᱱᱟ? ᱮᱱᱠᱷᱟᱱ ᱫᱚ ᱱᱚᱰᱮ ᱫᱚ, ᱮᱱᱠᱷᱟᱱ ᱫᱚ ᱟᱯᱮ ᱫᱚ ᱯᱮ ᱚᱲᱟᱜ ᱦᱚᱲ ᱠᱟᱱᱟ᱾ ᱪᱮᱫ ᱠᱟᱛᱷᱟᱭ ᱢᱮᱱᱫᱟ? ᱚᱲᱟᱜ ᱦᱚᱲ ᱠᱟᱱᱟ ᱯᱮ᱾ ᱪᱮᱫ ᱞᱮᱠᱟᱛᱮ ᱱᱚᱰᱮ ᱚᱲᱟᱜ ᱦᱚᱲᱮ ᱢᱮᱱᱮᱜᱼᱟ? ᱡᱟᱦᱟᱸᱭ ᱦᱚᱲ ᱥᱚᱢᱟᱡᱽ ᱨᱮ ᱢᱮᱱᱟᱭᱟ, ᱩᱱᱤᱭᱟᱜ ᱫᱚ ᱫᱷᱚᱨᱢᱚ ᱨᱮᱱᱟᱜ ᱫᱚ ᱪᱮᱫ ᱯᱚᱠᱠᱷᱚᱛᱟ ᱜᱮ ᱵᱟᱹᱱᱩᱜᱼᱟ᱾ ᱥᱚᱝᱵᱤᱫᱷᱟᱱᱮ ᱢᱮᱱᱮᱜᱼᱟ, ᱡᱟᱦᱟᱸᱭ ᱱᱚᱰᱮᱱᱤᱡ ᱦᱚᱲ ᱠᱟᱱᱟ, ᱟᱞᱮ ᱵᱷᱟᱨᱚᱛ ᱨᱤᱱ ᱦᱚᱲ, ᱟᱞᱮ ᱫᱚ ᱥᱚᱢᱟᱡᱽ ᱨᱮᱞᱮ ᱛᱟᱦᱮᱱᱟ ᱟᱨ ᱫᱷᱚᱨᱢᱚ ᱫᱚ ᱪᱮᱫ ᱦᱚᱸ ᱯᱚᱠᱠᱷᱚᱛᱟ ᱵᱟᱞᱮ᱾ ᱮᱱᱠᱷᱟᱱ ᱡᱟᱦᱟᱸᱭ ᱦᱚᱲ ᱠᱚ ᱱᱟᱜᱚᱨᱤᱠ ᱠᱟᱱᱟ, ᱩᱱᱠᱩ ᱫᱷᱚᱨᱢᱚ ᱵᱟᱞᱟ ᱠᱟᱱᱟ ᱪᱮ ᱠᱚ ᱵᱟᱝ ᱠᱟᱱᱟ ᱠᱚ? ᱫᱷᱚᱨᱢᱚ ᱵᱟᱞᱟ ᱠᱟᱱᱟ ᱠᱚ᱾ ᱮᱱᱠᱷᱟᱱ ᱡᱟᱦᱟᱸᱭ ᱱᱚᱰᱮ ᱦᱚᱲ ᱠᱚ ᱢᱮᱱᱟᱜ ᱟᱠᱟᱫ ᱠᱚᱣᱟ, ᱢᱩᱲ ᱦᱚᱲ, ᱮᱱᱠᱷᱟᱱ ᱫᱷᱚᱨᱢᱚ ᱵᱟᱞᱟ ᱠᱟᱱᱟ ᱠᱚ? ᱮᱱᱠᱷᱟᱱ ᱟᱯᱮ ᱫᱷᱚᱨᱢᱚ ᱫᱚᱨᱠᱟᱨᱟ ᱪᱮ ᱵᱟᱝᱟ? ᱚᱠᱟᱨᱮ ᱢᱮᱱᱟᱜᱼᱟ ᱫᱷᱚᱨᱢᱚ ᱛᱚᱵᱮ? ᱫᱷᱚᱨᱢᱚ ᱫᱚ ᱟᱯᱮ ᱯᱮ, ᱚᱱᱟᱜᱤᱧ ᱢᱮᱱᱟ, ᱡᱚᱛᱚ ᱦᱚᱲ ᱠᱚ ᱦᱟᱱᱮ ᱥᱩᱵᱳᱫᱷᱮ ᱪᱟᱞᱟᱣ ᱟᱠᱟᱱᱟ, ᱥᱚᱢᱟᱭ ᱠᱤᱥᱠᱩᱭ ᱪᱟᱞᱟᱣ ᱟᱠᱟᱱᱟ, ᱫᱤᱞᱞᱤ ᱨᱮᱠᱤᱱ ᱵᱷᱟᱥᱚᱱᱮᱫᱼᱟ ᱥᱟᱹᱨᱤ ᱫᱷᱚᱨᱚᱢ ᱮᱢᱟᱞᱮ᱾ ᱮᱱᱠᱷᱟᱱ ᱩᱱᱠᱤᱱ ᱪᱮᱫ ᱠᱤᱱ ᱵᱷᱟᱹᱵᱤᱭᱮᱫᱼᱟ? ᱧᱮᱞ ᱠᱮᱫᱟ ᱪᱮᱫ ᱠᱟᱛᱷᱟᱭ ᱢᱮᱱᱫᱟ? ᱡᱟᱦᱟᱸᱭ ᱥᱮᱸᱜᱮᱞ ᱱᱟᱦᱟᱜ ᱛᱟᱠᱚ ᱪᱤᱞᱤ ᱢᱩᱠᱷᱤᱭᱟᱹ? ᱥᱟᱞᱠᱷᱟᱱ᱾ ᱩᱱᱤ ᱢᱮᱱᱟ, "ᱪᱚᱞᱚ ᱫᱤᱞᱞᱤ ᱵᱚᱱ ᱪᱟᱞᱟᱜᱼᱟ, ᱥᱟᱨᱱᱟ ᱫᱷᱚᱨᱚᱢ ᱵᱚᱱ ᱠᱚᱭᱮᱭᱟ᱾" ᱢᱳᱫᱤ ᱥᱟᱨᱱᱟ ᱫᱷᱚᱨᱚᱢᱮ ᱫᱚᱦᱚ ᱟᱠᱟᱫᱼᱟ ᱠᱤ? ᱦᱮᱸ? ᱮᱱᱠᱷᱟᱱ ᱫᱷᱚᱨᱢᱚ ᱫᱚ ᱚᱠᱟᱨᱮ ᱛᱚᱵᱮ ᱢᱮᱱᱟᱜᱼᱟ? ᱟᱵᱚ ᱴᱷᱮᱱ ᱢᱮᱱᱟᱜᱼᱟ? ᱚᱠᱟᱨᱮ ᱢᱮᱱᱟᱜᱼᱟ? ᱡᱩᱫᱤ ᱟᱹᱵᱤᱱ ᱴᱷᱮᱱ ᱛᱟᱦᱮᱸ ᱠᱚᱜ ᱠᱷᱟᱱ ᱫᱤᱞᱞᱤ ᱪᱮᱫᱟᱜ ᱵᱤᱱ ᱪᱟᱞᱟᱜᱼᱟ? ᱮᱱᱠᱷᱟᱱ ᱥᱟᱹᱨᱤ ᱛᱮᱫᱚ ᱫᱷᱚᱨᱢᱚ ᱫᱚ ᱚᱠᱟᱨᱮ ᱢᱮᱱᱟᱜᱼᱟ? ᱥᱟᱹᱨᱤ ᱛᱮᱫᱚ ᱫᱷᱚᱨᱢᱚ ᱫᱚ ᱡᱟᱦᱮᱨ ᱜᱟᱲ ᱨᱮ ᱢᱮᱱᱟᱜᱼᱟ᱾ ᱮᱱᱟᱝ ᱜᱮ ᱱᱟᱥᱮᱱᱟᱜ ᱵᱚᱱ ᱠᱟᱛᱷᱟ ᱧᱚᱜ ᱞᱮᱱᱟ, ᱱᱩᱠᱤᱱ ᱱᱤᱲᱚ ᱵᱟᱹᱵᱩ ᱛᱟᱹᱠᱤᱱ ᱠᱤᱱ ᱢᱮᱱ ᱠᱮᱫᱟ᱾ ᱮᱱᱠᱷᱟᱱ ᱚᱱᱟᱛᱮ ᱜᱩᱨᱩ ᱜᱚᱢᱠᱮ ᱫᱚ ᱵᱮᱛᱠᱩᱸᱫᱽᱨᱤ ᱰᱟᱹᱦᱤ ᱨᱮᱫᱚ ᱟᱵᱚᱣᱟᱜ ᱵᱮᱵᱚᱥᱛᱷᱟ ᱠᱟᱛᱷᱟ ᱚᱸᱰᱮ ᱫᱚᱭ ᱴᱷᱟᱹᱣᱠᱟᱹ ᱠᱟᱫᱟ᱾ ᱪᱤᱠᱟᱹᱛᱮ? ᱜᱩᱨᱩ ᱜᱚᱢᱠᱮ ᱜᱮ ᱢᱤᱫᱴᱟᱝ ᱦᱚᱲᱮ ᱛᱟᱦᱮᱸ ᱠᱟᱱᱟ ᱡᱟᱦᱟᱸ ᱪᱮ ᱟᱵᱚᱣᱟᱜ ᱛᱚ ᱧᱮᱧᱮᱞᱤᱭᱟᱹ ᱠᱚ, ᱱᱩᱭ ᱜᱚᱢᱠᱮ ᱪᱮᱫ ᱠᱟᱛᱷᱟᱭ ᱢᱮᱱ ᱠᱮᱫᱟ, ᱛᱚ ᱡᱟᱹᱱᱤᱡ ᱠᱷᱟᱱ ᱠᱚᱢ ᱵᱮᱥᱤ ᱡᱚᱛᱚ ᱦᱚᱲ ᱵᱚᱱ ᱵᱩᱡᱷᱟᱹᱣ ᱠᱮᱫᱟ᱾ ᱡᱮ ᱛᱤᱦᱤᱧ ᱱᱚᱜᱼᱚ ᱱᱚᱝᱠᱟᱱ ᱟᱵᱚᱣᱟᱜ ᱥᱚᱢᱟᱡᱽ ᱨᱮ ᱱᱚᱜᱼᱚ ᱱᱚᱝᱠᱟᱱ ᱦᱚᱲ ᱛᱟᱦᱮᱸ ᱠᱟᱨᱚᱱ ᱛᱮ ᱛᱤᱦᱤᱧ ᱟᱵᱚ ᱫᱷᱚᱨᱚᱢ ᱠᱚᱨᱮ ᱟᱵᱚ ᱵᱮᱜᱷᱟᱛ ᱜᱷᱚᱴᱟᱜ ᱠᱟᱱ ᱛᱟᱵᱚᱱᱟ᱾ ᱪᱮᱫᱟᱜ ᱥᱮ ᱛᱤᱦᱤᱧ ᱫᱤᱥᱚᱢ ᱨᱮᱱ ᱦᱚᱲ ᱪᱮᱫ ᱞᱮᱠᱟᱭ ᱵᱩᱡᱷᱟᱹᱣᱮᱫ ᱠᱚᱣᱟ ᱡᱮ ᱟᱵᱚ ᱫᱚ ᱢᱤᱫᱴᱟᱝ ᱢᱟᱹᱞᱤᱠ ᱠᱟᱱᱟ ᱵᱚᱱ ᱢᱮᱱᱛᱮ, ᱡᱮ ᱟᱵᱚᱣᱟᱜ ᱫᱚ ᱠᱳᱱᱳ ᱫᱷᱚᱨᱚᱢ ᱠᱳᱰ ᱨᱮᱭᱟᱜ ᱵᱟᱭ ᱞᱟᱹᱠᱛᱤᱭᱟ᱾ ᱢᱟᱱᱮ ᱚᱱᱟ ᱫᱚ ᱚᱠᱚᱭᱟᱜ ᱞᱟᱹᱠᱛᱤᱭᱟ? ᱡᱮ ᱯᱮᱲᱟ ᱡᱟᱦᱟᱸᱭ ᱠᱟᱱᱟ ᱠᱚ, ᱯᱮᱲᱟ᱾ ᱢᱚᱛᱞᱚᱵ ᱛᱤᱦᱤᱧ ᱢᱟᱱᱮ ᱩᱸᱰᱩᱭᱮᱫ ᱠᱚᱛᱷᱟᱠᱟᱨ, ᱛᱤᱦᱤᱧ ᱟᱢ ᱫᱚᱢ ᱢᱮᱱᱫᱟ ᱢᱟᱹᱞᱤᱠᱚᱜ ᱠᱟᱹᱱᱟᱹᱧ, ᱛᱟᱦᱞᱮ ᱛᱤᱦᱤᱧ ᱟᱢᱟᱜ ᱫᱟᱠᱟ ᱴᱩᱠᱩᱡ ᱜᱮ ᱛᱟᱦᱚᱞᱮ ᱮᱴᱟᱜ ᱦᱚᱲᱮ ᱞᱩᱭᱮᱫ ᱫᱚ᱾ ᱵᱷᱟᱨᱚᱛ ᱫᱤᱥᱚᱢ ᱨᱮ ᱚᱠᱚᱭᱮ ᱪᱟᱞᱟᱣ ᱮᱫᱟ? ᱟᱢᱮᱢ ᱪᱟᱞᱟᱣ ᱮᱫᱟ? ᱛᱟᱦᱞᱮ ᱛᱤᱦᱤᱧ ᱟᱢᱟᱜ ᱫᱟᱠᱟ ᱴᱩᱠᱩᱡ ᱨᱮᱭᱟᱜ ᱴᱳᱴᱟᱞ ᱴᱩᱠᱩᱡ ᱜᱮ ᱮᱴᱟᱜ ᱦᱚᱲᱟᱜ ᱛᱤᱨᱮ ᱢᱮᱱᱟᱜ ᱠᱟᱫᱟ᱾ ᱱᱚᱣᱟ ᱵᱮᱥᱤ ᱫᱚ ᱵᱟᱢ ᱪᱤᱱᱛᱟᱹ ᱵᱷᱟᱵᱽᱱᱟ ᱠᱟᱱᱟ᱾ ᱛᱤᱦᱤᱧ ᱫᱚ ᱟᱢ ᱟᱢᱛᱮ ᱢᱟᱹᱞᱤᱠᱮᱢ ᱧᱟᱢᱚᱜ ᱠᱟᱱᱟ ᱟᱨᱮᱢ ᱢᱮᱢᱮᱱ ᱠᱟᱱᱟ ᱡᱮ ᱟᱵᱚᱣᱟᱜ ᱫᱚ ᱫᱷᱚᱨᱚᱢ ᱠᱳᱰ ᱨᱮᱭᱟᱜ ᱫᱚ ᱵᱟᱭ ᱞᱟᱹᱠᱛᱤ, ᱢᱟᱱᱮ 7 ᱱᱚᱢᱵᱚᱨ ᱨᱮᱭᱟᱜ ᱫᱚ ᱵᱟᱭ ᱞᱟᱹᱠᱛᱤ᱾ ᱪᱮᱫ ᱞᱮᱠᱟᱱ ᱜᱮᱭᱟᱱᱤ ᱵᱮᱠᱛᱤ ᱠᱟᱱᱟᱢ ᱟᱢ ᱫᱚ? ᱱᱟᱢᱵᱟᱨ 1, ᱢᱤᱫ ᱠᱟᱛᱷᱟ ᱛᱮᱠᱚ ᱢᱮᱱᱟ ᱡᱮ RSS ᱨᱮᱱ 1 ᱱᱟᱢᱵᱟᱨ ᱵᱮᱤᱢᱟᱱ ᱫᱟᱞᱟᱞ ᱠᱟᱱᱟᱢ᱾ ᱠᱟᱨᱚᱱ ᱛᱤᱦᱤᱧ ᱟᱢ ᱡᱟᱦᱟᱸᱭ ᱫᱷᱚᱨᱚᱢ ᱠᱳᱰ ᱠᱚ ᱚᱞᱟ ᱱᱚᱣᱟ ᱥᱮᱱᱥᱟᱥ ᱨᱮ, ᱱᱩᱠᱩ ᱱᱚᱣᱟ ᱚᱞ ᱠᱷᱚᱱ ᱟᱢᱮᱢ ᱪᱷᱟᱰᱟᱭᱮᱫ ᱠᱚᱣᱟ᱾ ᱟᱢ ᱥᱳᱥᱟᱞ ᱢᱮᱥᱮᱡᱽ ᱱᱚᱝᱠᱟᱱᱟᱜ ᱮᱢᱟᱜ ᱠᱟᱱᱟ ᱡᱮ ᱡᱟᱛᱮ ᱫᱷᱚᱨᱚᱢ ᱠᱳᱰ ᱞᱟᱹᱜᱤᱫ ᱛᱮ ᱟᱹᱫᱤᱵᱟᱹᱥᱤ ᱠᱚ ᱟᱞᱚ ᱠᱚ ᱞᱟᱹᱲᱦᱟᱹᱭ ᱢᱟ, ᱡᱟᱦᱟᱸ ᱛᱤᱱᱟᱹᱜ ᱟᱱᱫᱳᱞᱚᱱ ᱠᱚᱨᱮ ᱟᱞᱚ ᱠᱚ ᱜᱚᱲᱚᱜ ᱢᱟ᱾ ᱛᱟᱦᱞᱮ ᱵᱩᱲᱵᱟᱜᱽ, ᱟᱢ ᱱᱚᱣᱟ ᱠᱟᱛᱷᱟ ᱵᱮᱥ ᱴᱷᱤᱠ ᱩᱭᱦᱟᱹᱨ ᱢᱮ᱾ ᱛᱤᱦᱤᱧ ᱡᱟᱦᱟᱱᱟᱜ ᱯᱷᱚᱨᱚᱢ ᱡᱩᱫᱤᱢ ᱯᱷᱤᱞᱟᱯᱟ, ᱛᱚᱵᱮ ᱨᱤᱞᱤᱡᱚᱱ ᱫᱚ ᱪᱮᱫ ᱮᱢ ᱚᱞᱟ? ᱢᱟᱹᱞᱤᱠ ᱮᱢ ᱚᱞᱟ? ᱦᱮᱸ, ᱢᱟᱹᱞᱤᱠ ᱮᱢ ᱚᱞᱟ ᱠᱮᱫ ᱨᱤᱞᱤᱡᱚᱱ ᱨᱮ? ᱡᱟᱦᱟᱱᱟᱜ ᱚᱱᱠᱟᱱᱟᱜ ᱡᱮ ᱠᱳᱱᱳ ᱚᱯᱷᱤᱥ ᱟᱫᱟᱞᱚᱛ ᱨᱮ, ᱛᱟᱦᱚᱞᱮ ᱪᱮᱫ ᱮᱢ ᱚᱞᱟ ᱚᱱᱟ ᱡᱟᱭᱜᱟ ᱨᱮ? ᱨᱤᱞᱤᱡᱚᱱ ᱠᱚᱞᱚᱢ ᱨᱮ ᱪᱮᱫ ᱮᱢ ᱚᱞᱟ? ᱢᱟᱹᱞᱤᱠ ᱮᱢ ᱚᱞᱟ? ᱛᱚ ᱟᱢ ᱞᱮᱠᱟᱱ ᱩᱸᱰᱩᱭ ᱦᱚᱲ ᱠᱷᱟᱹᱛᱤᱨ ᱜᱮ ᱛᱤᱦᱤᱧ ᱟᱵᱚᱣᱟᱜ ᱫᱷᱚᱨᱚᱢ ᱠᱳᱰ ᱧᱟᱢ ᱛᱮ ᱵᱮᱜᱷᱟᱛ ᱜᱷᱚᱴᱟᱜ ᱠᱟᱱᱟ᱾ ᱟᱵᱚ ᱫᱷᱚᱨᱚᱢ ᱠᱳᱰ ᱵᱟᱵᱚᱱ ᱧᱟᱢᱮᱫ ᱠᱟᱱᱟ᱾ ᱛᱟᱦᱞᱮ ᱫᱤᱥᱚᱢ ᱨᱮᱱ ᱦᱚᱲ ᱠᱚ, ᱛᱤᱦᱤᱧ ᱱᱚᱜᱼᱚ ᱱᱚᱝᱠᱟᱱ ᱜᱷᱟᱴᱤᱭᱟ ᱟᱫᱢᱤ ᱟᱵᱚ ᱵᱚᱱ ᱧᱮᱞ ᱴᱷᱤᱠ ᱠᱚᱢᱟ ᱡᱮ ᱱᱩᱠᱩ ᱛᱤᱦᱤᱧ ᱚᱠᱟ ᱞᱮᱠᱟᱱᱟᱜ ᱥᱚᱢᱟᱡᱽ ᱨᱮ ᱚᱠᱟ ᱞᱮᱠᱟᱱᱟᱜ ᱠᱚ ᱠᱟᱹᱢᱤ ᱠᱟᱱᱟ᱾ ᱛᱤᱦᱤᱧ ᱫᱤᱥᱚᱢ ᱨᱮᱱ ᱦᱚᱲ ᱥᱟᱞᱠᱷᱟᱱ ᱢᱩᱨᱢᱩ ᱠᱚ ᱧᱮᱞ ᱴᱷᱤᱠᱮᱭᱟ ᱟᱨᱮ ᱢᱮᱱᱮᱫ ᱠᱟᱱ ᱡᱮ ᱥᱟᱞᱠᱷᱟᱱ ᱥᱮᱸᱜᱮᱞ ᱡᱟᱦᱟᱸ ᱫᱤᱞᱞᱤ ᱨᱮ ᱪᱟᱞᱟᱣ ᱠᱟᱛᱮ ᱢᱮᱱᱫᱟ ᱥᱟᱨᱱᱟ ᱫᱷᱚᱨᱚᱢ ᱠᱚᱠᱚᱭ ᱠᱟᱱᱟ᱾ ᱢᱮᱱᱠᱷᱟᱱ ᱟᱨ ᱪᱮᱫ ᱮᱢ ᱢᱮᱱ ᱠᱟᱱᱟ ᱡᱮ ᱥᱟᱨᱱᱟ ᱫᱷᱚᱨᱚᱢ ᱫᱚ ᱚᱸᱰᱮ ᱫᱚ ᱫᱚᱦᱚ ᱢᱮᱱᱟᱜᱼᱟ? ᱱᱤᱥᱪᱚᱭ ᱫᱚᱦᱚ ᱢᱮᱱᱟᱜᱼᱟ, ᱥᱚᱝᱵᱤᱫᱷᱟᱱ ᱟᱫᱷᱟᱨ ᱛᱮ ᱫᱚᱦᱚ ᱢᱮᱱᱟᱜᱼᱟ᱾ ᱟᱨ ᱱᱚᱣᱟ ᱠᱳᱰ ᱵᱟᱝᱠᱷᱟᱱ ᱫᱚ ᱟᱢᱟᱜ ᱫᱚ ᱠᱳᱱᱳ ᱞᱟᱝᱴᱟ ᱦᱚᱲ ᱞᱮᱠᱟ ᱢᱮᱱᱟᱢᱟ᱾ ᱥᱟᱱᱟᱢ ᱟᱹᱫᱤᱵᱟᱹᱥᱤ ᱞᱟᱝᱴᱟ ᱦᱚᱲ ᱞᱮᱠᱟ ᱢᱮᱱᱟᱜ ᱟᱠᱟᱫ ᱠᱚᱣᱟ᱾ ᱟᱨ ᱛᱤᱦᱤᱧ ᱟᱢ ᱦᱤᱱᱫᱩ ᱨᱮᱱ ᱮᱠ ᱱᱚᱢᱵᱚᱨ ᱫᱟᱞᱟᱞ ᱠᱟᱨᱚᱱ ᱛᱮ ᱛᱤᱦᱤᱧ ᱫᱷᱚᱨᱚᱢ ᱠᱳᱰ ᱵᱟᱢ ᱪᱟᱹᱭ ᱠᱟᱱᱟ᱾ ᱛᱚ ᱴᱷᱤᱠᱟᱹᱱ ᱜᱮᱭᱟ, ᱟᱢ ᱵᱟᱢ ᱫᱚᱨᱠᱟᱨ, ᱠᱳᱱᱳ ᱠᱳᱭ ᱵᱟᱛ ᱵᱟᱹᱱᱩᱜᱼᱟ, ᱢᱮᱱᱠᱷᱟᱱ ᱫᱤᱥᱚᱢ ᱨᱮᱱ ᱦᱚᱲ ᱵᱷᱩᱞ ᱟᱞᱚᱢ ᱵᱩᱡᱷᱟᱹᱣ ᱠᱚᱣᱟ᱾ ᱛᱚ ᱧᱮᱧᱮᱞᱤᱭᱟᱹ ᱠᱚ, ᱱᱚᱣᱟ ᱵᱷᱤᱰᱤᱭᱳ ᱧᱮᱞ ᱠᱟᱛᱮ ᱥᱮᱭᱟᱨ ᱛᱟᱵᱚᱱ ᱯᱮ ᱡᱟᱹᱥᱛᱤ ᱠᱟᱭᱛᱮ᱾ ᱟᱨ ᱱᱚᱣᱟ ᱤᱫᱤ ᱠᱟᱛᱮ ᱩᱱᱤ ᱩᱲᱤᱥᱥᱟ ᱨᱤᱱᱤᱡ ᱩᱱᱤ ᱜᱚᱢᱠᱮ ᱤᱫᱤ ᱠᱟᱛᱮ ᱟᱯᱮ ᱠᱚᱢᱮᱱᱴ ᱛᱟᱵᱚᱱ ᱯᱮ ᱡᱮ ᱱᱤᱭᱟᱹ ᱥᱚᱢᱟᱡᱽ ᱨᱮ, ᱟᱵᱚ ᱥᱚᱢᱟᱡᱽ ᱨᱮ ᱚᱠᱟ ᱞᱮᱠᱟᱱᱟᱜ ᱢᱮᱥᱮᱡᱽ, ᱚᱠᱟᱱᱟᱜ ᱥᱳᱥᱟᱞ ᱮᱠᱴᱤᱵᱷᱤᱴᱤ ᱱᱩᱭ ᱯᱨᱚᱪᱟᱨᱮᱫ ᱠᱟᱱᱟ᱾ ᱛᱚ ᱢᱟ ᱮᱱᱠᱷᱟᱱ ᱥᱟᱱᱟᱢ ᱠᱚ ᱧᱟᱯᱟᱢ ᱵᱚᱱ ᱟᱨᱦᱚᱸ ᱫᱚᱦᱲᱟ ᱱᱚᱝᱠᱟᱱᱟᱜ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱤᱧ ᱯᱟᱦᱴᱟ ᱠᱷᱚᱱ ᱫᱚᱦᱲᱟ ᱛᱮ ᱡᱚᱦᱟᱨ᱾